ᱮᱛᱮᱭᱟ, ᱥᱟᱞᱟ ᱡᱟᱶᱟᱭ ᱫᱚ ᱭᱟ ᱱᱤᱛ ᱫᱷᱟᱹᱵᱤᱡ ᱦᱚᱸ ᱵᱟᱭ ᱥᱮᱴᱮᱨᱚᱜ ᱠᱟᱱ ᱫᱚ᱾ ᱥᱮ ᱭᱟ ᱡᱟᱦᱟᱸ ᱠᱚᱨᱮ ᱡᱟᱦᱟᱸ ᱨᱮ ᱞᱩᱛᱩᱨ ᱨᱮ ᱯᱮᱴᱮᱨᱮᱫ ᱠᱚᱣᱟ᱾ ᱵᱟᱝᱟ᱾ ᱮᱭᱟ, ᱤᱧ ᱨᱮᱱ ᱡᱟᱶᱟᱭ ᱠᱟᱱ ᱫᱚ᱾ ᱟᱪᱪᱷᱟ᱾ ᱱᱤᱦᱟᱹᱛᱤ ᱦᱤᱡᱩᱜ ᱜᱮᱭᱟ᱾ ᱡᱟᱶᱟᱭ? ᱟᱵᱮᱱ ᱫᱚ ᱱᱚᱰᱮ ᱵᱮᱱ ᱫᱩᱲᱩᱵ ᱟᱠᱟᱱ᱾ ᱟᱨ ᱟᱹᱞᱤᱧ ᱫᱚᱞᱤᱧ ᱢᱚᱱᱮᱭᱮᱫ ᱠᱟᱱᱟ ᱟᱵᱮᱱ ᱫᱚ ᱵᱟᱵᱮᱱ ᱥᱮᱴᱮᱨ ᱟᱠᱟᱱᱟ᱾ ᱟᱨ ᱱᱚᱰᱮ ᱞᱩᱛᱩᱨ ᱯᱮᱴᱮᱨ ᱠᱟᱛᱮ ᱵᱮᱱ ᱫᱩᱲᱩᱵ ᱟᱠᱟᱱᱟ᱾ ᱱᱚᱰᱮ ᱫᱚ ᱪᱮᱫᱟᱜ ᱵᱮᱱ ᱫᱩᱲᱩᱵ ᱠᱟᱱᱟ ᱡᱟᱶᱟᱭ? ᱯᱤᱸᱰᱟᱹ ᱨᱮᱫᱚ ᱵᱟᱠᱚ ᱫᱩᱲᱩᱵᱼᱟ᱾ ᱱᱚᱰᱮ? ᱚᱸᱰᱮ ᱦᱚᱸ ᱵᱟᱠᱚ ᱫᱩᱲᱩᱵᱼᱟ᱾ ᱱᱚᱰᱮ? ᱚᱸᱰᱮ ᱦᱚᱸ ᱵᱟᱠᱚ ᱫᱩᱲᱩᱵᱼᱟ᱾ ᱱᱚᱰᱮ? ᱮ ᱡᱟᱶᱟᱭ, ᱚᱸᱰᱮ ᱦᱚᱸ ᱵᱟ᱾ ᱦᱟᱯᱳᱭ, ᱠᱩᱨᱥᱤ ᱞᱤᱧ ᱟᱹᱜᱩ ᱵᱮᱱ ᱠᱟᱱᱟ᱾ ᱥᱟᱞᱟ ᱢᱤᱫᱴᱮᱡ ᱜᱮ ᱛᱤᱧᱟ ᱡᱟᱶᱟᱭ᱾ ᱥᱟᱞᱟ ᱵᱚᱦᱚᱜ ᱨᱮ ᱵᱟᱢ ᱫᱩᱲᱩᱵᱮ ᱠᱷᱟᱡ ᱫᱚ ᱚᱠᱟᱨᱮᱢ ᱫᱩᱲᱩᱵᱮ? ᱚᱱᱟ ᱨᱟᱪᱟ ᱛᱟᱞᱟ ᱨᱮ? ᱦᱚᱲ ᱦᱚᱸ ᱥᱟᱞᱟ ᱠᱚ ᱧᱮᱞᱤᱧ ᱠᱷᱟᱡ ᱪᱮᱫ ᱠᱚ ᱢᱮᱱᱟ ᱵᱷᱟᱞᱟ? ᱟᱨ ᱥᱟᱱᱟᱢ ᱦᱚᱲ ᱠᱚ ᱪᱟᱞᱟᱣ ᱠᱟᱱᱟ ᱵᱟᱹᱭᱦᱟᱹᱲ ᱛᱟᱞᱟ᱾ ᱱᱤᱛᱚᱜ ᱫᱚ ᱦᱟᱯᱳᱭ, ᱡᱟᱶᱟᱭ ᱤᱫᱤᱭᱟ ᱞᱮᱜᱮ ᱵᱷᱟᱞᱟ᱾ ᱦᱟᱯᱳᱭ᱾ ᱢᱟ ᱡᱟᱶᱟᱭ, ᱫᱮᱞᱟ, ᱫᱩᱲᱩᱵ ᱢᱮ᱾ ᱚᱵᱟᱠ ᱠᱟᱱᱟᱞᱤᱧ᱾ ᱚᱠᱚᱭ ᱥᱮᱵᱟᱭᱮᱫ ᱵᱮᱱᱟᱭ? ᱟᱹᱞᱤᱧ ᱜᱮ᱾ ᱡᱟᱶᱟᱭ, ᱚᱠᱟ ᱥᱮᱫ ᱵᱮᱱ ᱫᱩᱲᱩᱵ ᱠᱟᱱᱟ? ᱱᱟᱛᱮ ᱫᱩᱲᱩᱵ ᱵᱮᱱ ᱦᱳ᱾ ᱡᱟᱶᱟᱭ, ᱟᱹᱞᱤᱧ ᱢᱤᱫᱴᱮᱡ ᱠᱟᱛᱷᱟ ᱵᱟᱹᱞᱤᱧ ᱵᱩᱡᱷᱟᱹᱣ ᱧᱟᱢ ᱫᱟᱲᱮᱭᱟᱜ ᱠᱟᱱᱟ᱾ ᱱᱚᱣᱟ ᱫᱚ ᱚᱠᱚᱭᱟᱜ ᱠᱟᱱᱟ? ᱟᱵᱮᱱᱟᱜ᱾ ᱟᱨ ᱱᱚᱣᱟᱴᱟᱜ ᱚᱠᱚᱭᱟᱜ? ᱟᱵᱮᱱᱟᱜ᱾ ᱥᱮ ᱚᱱᱟ ᱫᱚᱵᱩᱴᱤᱭᱟᱹ ᱠᱷᱚᱡ ᱵᱮᱱ ᱦᱟᱞᱟᱝ ᱟᱹᱜᱩ ᱠᱟᱫᱟ? ᱠᱷᱟᱵᱮᱨᱫᱟᱨ ᱥᱟᱥᱩᱨ ᱦᱩᱧᱦᱟᱨᱤᱧ, ᱱᱚᱣᱟ ᱫᱚ ᱵᱟᱱᱟᱨ ᱟᱹᱞᱤᱧᱟᱜ ᱠᱟᱱᱟ᱾ ᱱᱮᱛᱟᱨ ᱫᱚ ᱱᱚᱣᱟ ᱫᱚ ᱯᱷᱮᱥᱚᱱ ᱡᱟᱢᱟᱱᱟ ᱠᱟᱱᱟ᱾ ᱟᱪᱪᱷᱟ, ᱵᱩᱡᱷᱟᱹᱣ ᱧᱟᱢ ᱠᱮᱜᱼᱟ ᱞᱤᱧ᱾ ᱦᱚᱸ᱾ ᱢᱟᱱᱮ ᱯᱷᱮᱥᱚᱱ ᱵᱟᱝ? ᱦᱚᱸ, ᱯᱷᱮᱥᱚᱱ, ᱯᱷᱮᱥᱚᱱ, ᱯᱷᱮᱥᱚᱱ᱾ ᱚ, ᱵᱩᱡᱷᱟᱹᱣ ᱠᱮᱜᱼᱟ ᱞᱤᱧ, ᱵᱩᱡᱷᱟᱹᱣ ᱠᱮᱜᱼᱟ ᱞᱤᱧ᱾ ᱟᱪᱪᱷᱟ ᱡᱟᱶᱟᱭ, ᱟᱪᱪᱷᱟ, ᱟᱵᱮᱱ ᱫᱚ ᱪᱮᱫ ᱞᱮᱠᱟ ᱠᱟᱛᱮ ᱵᱮᱱ ᱦᱮᱡ ᱮᱱᱟ? ᱚᱠᱚᱭ, ᱟᱹᱞᱤᱧ? ᱦᱚᱸ᱾ ᱦᱚᱸ᱾ ᱦᱤᱡᱩᱜ ᱵᱤᱱ ᱞᱟᱹᱭ ᱵᱤᱱ᱾ ᱟᱹᱰᱤ ᱟᱥᱟᱱ ᱛᱮᱞᱤᱧ ᱦᱮᱡ ᱟᱠᱟᱱᱟ᱾ ᱱᱚᱝᱠᱟ ᱞᱤᱧ ᱦᱮᱡ ᱟᱠᱟᱱᱟ᱾ ᱵᱟᱵᱟ ᱨᱮ ᱵᱟᱵᱟ ᱨᱮ᱾ ᱵᱩᱡᱷᱟᱹᱣ ᱠᱮᱜᱼᱟ ᱞᱤᱧ ᱡᱟᱶᱟᱭ᱾ ᱧᱮᱞ ᱠᱮᱜᱼᱟ ᱵᱤᱱ? ᱵᱩᱡᱷᱟᱹᱣ ᱠᱮᱜᱼᱟ ᱞᱤᱧ᱾ ᱛᱤᱱᱟᱹᱜ ᱟᱥᱟ᱾ ᱟᱹᱰᱤ ᱟᱥᱟ᱾